ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ ᱦᱚᱲ ᱥᱮᱨᱮᱧ ᱨᱮᱱᱟᱜ ᱤᱨᱟᱹᱞ ᱟᱱᱟᱜ ᱵᱷᱤᱰᱤᱭᱳ᱾ ᱟᱨ ᱱᱚᱣᱟ ᱫᱚᱠᱤᱱ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ᱾ ᱦᱚᱲ ᱥᱮᱨᱮᱧ ᱨᱮᱱᱟᱜ ᱛᱮᱦᱮᱧ ᱫᱚᱵᱚᱱ ᱧᱮᱞᱟ ᱤᱨᱟᱹᱞ ᱟᱱᱟᱜ ᱵᱷᱤᱰᱤᱭᱳ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱦᱚᱲ ᱥᱮᱨᱮᱧ ᱨᱮ ᱤᱨᱟᱹᱞ ᱟᱱᱟᱜ ᱵᱷᱤᱰᱤᱭᱳ ᱨᱮ ᱪᱮᱫ ᱞᱟᱹᱭ ᱠᱟᱱᱟ, ᱚᱱᱟ ᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱦᱚᱲ ᱥᱮᱨᱮᱧ ᱨᱮᱱᱟᱜ ᱤᱨᱟᱹᱞ ᱟᱱᱟᱜ ᱵᱷᱤᱰᱤᱭᱳ ᱨᱮᱵᱚᱱ ᱧᱮᱞ ᱥᱟᱸᱜᱮᱭᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱤᱛᱚᱜ ᱫᱚᱵᱚᱱ ᱧᱮᱞᱟ ᱦᱟᱯᱲᱟᱢ ᱠᱚᱣᱟᱜ ᱯᱟᱹᱨᱤᱥ ᱦᱟᱹᱴᱤᱧ ᱜᱟᱞᱢᱟᱨᱟᱣ᱾ ᱦᱟᱯᱲᱟᱢ ᱠᱚ, ᱯᱤᱞᱪᱩ ᱦᱟᱲᱟᱢ ᱦᱚᱯᱚᱱ ᱠᱚ, ᱱᱚᱝᱠᱟ ᱡᱚᱢᱥᱤᱢ ᱠᱚ ᱵᱚᱸᱜᱟ ᱢᱤᱫ ᱮᱱᱟ ᱟᱨ ᱚᱱᱟ ᱢᱟᱨᱟᱝ ᱜᱟᱰᱟ ᱟᱲᱮ ᱛᱮ ᱟᱹᱛᱤᱧ ᱡᱚᱝ ᱥᱮᱸᱫᱽᱨᱟ ᱡᱚᱝ ᱠᱚ ᱥᱟᱯᱲᱟᱣ ᱮᱱᱟ᱾ 12 ᱛᱷᱚᱠ ᱨᱮᱠᱚ ᱦᱟᱹᱴᱤᱧ ᱮᱱᱟ, 12 ᱥᱮᱫ ᱠᱚ ᱢᱚᱦᱰᱟ ᱮᱱᱟ᱾ ᱚᱱᱠᱟ ᱚᱱᱟ ᱜᱟᱰᱟ ᱟᱲᱮ ᱛᱮ 12 ᱴᱷᱮᱫ ᱠᱚ ᱫᱤᱥᱚᱢ ᱠᱮᱫᱼᱟ, ᱚᱲᱟᱜ ᱠᱮᱫᱼᱟ᱾ ᱨᱟᱦᱟ ᱫᱚᱝ᱾ ᱦᱚᱲ ᱠᱚ ᱱᱩᱰᱟᱹᱨᱚᱜ ᱦᱟᱹᱴᱤᱧᱮᱱ ᱛᱷᱚᱠ ᱛᱷᱚᱠ, ᱦᱚᱲ ᱠᱚ ᱥᱮᱸᱫᱽᱨᱟ ᱛᱩᱢᱟᱹᱞ ᱛᱷᱚᱠ ᱛᱷᱚᱠ, ᱜᱟᱰᱟ ᱱᱟᱲᱮ ᱛᱮ 12 ᱯᱟᱲᱟ, ᱫᱮᱥ ᱠᱚ ᱫᱤᱥᱚᱢᱟ ᱡᱟᱨᱟ ᱦᱟᱨᱟ ᱡᱚᱝ, ᱜᱟᱲ ᱠᱚ ᱵᱮᱨᱮᱫᱟ ᱟᱹᱛᱩ ᱦᱟᱨᱟ ᱡᱚᱝ, ᱜᱟᱰᱟ ᱱᱟᱲᱮ ᱛᱮ 12 ᱯᱟᱲᱟ᱾ ᱚᱠᱚᱭ ᱚᱠᱟ ᱞᱮᱠᱟ ᱠᱚ ᱛᱟᱦᱮᱸᱭᱮᱱᱟ, ᱚᱠᱟ ᱞᱮᱠᱟ ᱠᱚ ᱚᱲᱟᱜ ᱞᱟᱜᱼᱟ, ᱩᱱᱠᱩ ᱛᱷᱚᱠ ᱠᱚ ᱚᱱᱠᱟ ᱜᱮᱠᱚ ᱧᱩᱛᱩᱢᱮᱱᱟ᱾ ᱚᱱᱟᱛᱮ ᱛᱷᱚᱠ ᱥᱮ ᱯᱟᱹᱨᱤᱥ ᱠᱚ ᱦᱟᱹᱴᱤᱧ ᱠᱮᱫᱟ᱾ ᱚᱠᱟ ᱚᱠᱟ ᱯᱟᱹᱨᱤᱥ ᱨᱮᱭᱟᱜ ᱠᱟᱛᱷᱟ ᱟᱹᱰᱤ ᱦᱚᱲ ᱟᱹᱰᱤ ᱞᱮᱠᱟ ᱠᱚ ᱨᱚᱲᱟ᱾ ᱚᱱᱟᱛᱮ ᱡᱚᱛᱚ ᱯᱟᱹᱨᱤᱥ ᱨᱮᱭᱟᱜ ᱠᱟᱛᱷᱟ ᱱᱚᱣᱟ ᱨᱮ ᱵᱟᱝ ᱚᱞᱚᱜᱼᱟ ᱛᱮ ᱢᱤᱫ ᱯᱟᱹᱨᱤᱥ ᱨᱮᱭᱟᱜ ᱠᱟᱛᱷᱟ ᱱᱚᱰᱮ ᱚᱞᱚᱜᱼᱟ ᱟᱨ ᱠᱚᱣᱟᱜ ᱦᱚᱸ ᱚᱱᱠᱟ ᱫᱷᱟᱨᱟ ᱜᱮ᱾ ᱢᱩᱨᱢᱩ ᱛᱟᱞᱟᱨᱮ ᱵᱮᱨᱮᱫ ᱠᱚ ᱜᱟᱲ ᱫᱚ, ᱪᱟᱢᱯᱟ ᱵᱟᱦᱟ ᱜᱮᱭ ᱫᱟᱞᱚᱵᱟᱭ ᱜᱟᱲ ᱫᱚ, ᱦᱚᱲ ᱠᱚᱫᱚ ᱢᱩᱨᱢᱩ ᱜᱟᱲ ᱫᱚ ᱪᱟᱢᱯᱟ, ᱢᱩᱨᱢᱩ ᱱᱟᱭᱚ ᱠᱚ ᱥᱮᱵᱟᱭᱮ ᱦᱚᱲ ᱫᱚ, ᱪᱟᱢᱯᱟ ᱵᱟᱦᱟ ᱠᱚ ᱥᱟᱢᱟᱝᱟ ᱦᱚᱲ ᱫᱚ, ᱢᱩᱨᱢᱩ ᱠᱚ ᱵᱩᱰᱷᱤ ᱥᱟᱶᱨᱮ ᱵᱚᱸᱜᱟ᱾ ᱚᱱᱠᱟᱛᱮ ᱢᱩᱨᱢᱩ, ᱦᱟᱸᱥᱫᱟ, ᱠᱤᱥᱠᱩ, ᱥᱚᱨᱮᱱ, ᱢᱟᱹᱨᱰᱤ, ᱦᱮᱢᱵᱨᱚᱢ, ᱴᱩᱰᱩ, ᱵᱟᱥᱠᱮ, ᱵᱮᱥᱨᱟ, ᱪᱚᱬᱮ, ᱜᱮᱸᱰᱣᱟᱨ, ᱰᱚᱸᱰᱠᱟ ᱢᱮᱱᱛᱮ 12 ᱛᱷᱚᱠ ᱨᱮᱠᱚ ᱦᱟᱹᱴᱤᱧ ᱮᱱᱟ ᱟᱨ ᱡᱚᱛᱚ ᱠᱚᱜᱮ ᱜᱟᱲ ᱠᱚ ᱵᱮᱨᱮᱫ ᱟᱱᱟ᱾ ᱚᱱᱟ ᱠᱚᱫᱚ ᱪᱟᱹᱭ, ᱪᱟᱢᱯᱟ, ᱪᱤᱨᱩ, ᱢᱟᱱᱲᱣᱟ, ᱢᱟᱹᱱ, ᱪᱤᱨᱩ ᱮᱢᱟᱱ ᱠᱚ ᱧᱩᱛᱩᱢ ᱠᱮᱫᱟ᱾ ᱪᱟᱹᱭ, ᱪᱟᱢᱯᱟ, ᱪᱤᱨᱩ ᱜᱟᱲ ᱠᱚ ᱡᱚᱛᱚ ᱠᱷᱚᱱ ᱥᱮᱬᱟ ᱟᱨ ᱧᱩᱛᱩᱢᱟᱱ ᱛᱟᱦᱮᱸ ᱠᱟᱱᱟ᱾ ᱱᱚᱝᱠᱟ ᱠᱚ ᱯᱟᱥᱱᱟᱣ ᱮᱱᱟ ᱡᱚᱠᱷᱚᱱ ᱜᱮ ᱛᱤᱱᱟᱹᱜ ᱪᱚ ᱟᱨ ᱢᱤᱫ ᱥᱮᱫ ᱨᱮᱠᱚ ᱫᱤᱥᱚᱢ ᱞᱟᱜᱼᱟ᱾ ᱩᱱᱠᱩ ᱜᱮ ᱪᱮᱞᱮᱱ ᱦᱚ ᱠᱚ ᱢᱤᱫ ᱵᱩᱫᱟᱹ ᱦᱚᱲ ᱜᱮ ᱱᱚᱝᱠᱟ ᱛᱮᱠᱚ ᱟᱯᱟᱛ ᱮᱴᱟᱜ ᱮᱱᱟ᱾ ᱦᱟᱯᱲᱟᱢ ᱠᱚ ᱮᱱᱮᱡ ᱥᱮᱨᱮᱧ ᱛᱮᱠᱚ ᱦᱟᱨᱟ ᱞᱮᱱ ᱨᱮᱭᱟᱜ᱾ ᱦᱟᱯᱲᱟᱢ ᱠᱚᱲᱟ ᱠᱚ ᱠᱩᱲᱤ ᱠᱚ ᱱᱚᱝᱠᱟ ᱫᱮᱥ ᱫᱤᱥᱚᱢ ᱠᱟᱛᱮ ᱠᱚ ᱛᱟᱦᱮᱸᱭᱮᱱᱟ᱾ ᱦᱟᱱᱛᱮ ᱱᱟᱛᱮ ᱵᱩᱨᱩ, ᱚᱱᱟ ᱛᱟᱞᱟᱨᱮ ᱫᱤᱥᱚᱢ ᱫᱚ, ᱚᱱᱟ ᱛᱟᱞᱟᱨᱮ ᱢᱟᱨᱟᱝ ᱜᱟᱰᱟ ᱪᱚ ᱞᱤᱸᱡᱤᱱ ᱠᱟᱱ ᱛᱟᱦᱮᱸᱭᱟ᱾ ᱚᱱᱟ ᱨᱮᱭᱟᱜ ᱫᱟᱜ ᱫᱚ ᱪᱮᱦᱮᱞ ᱪᱮᱯᱮᱞ ᱯᱮᱨᱮᱡ ᱛᱟᱦᱮᱸ ᱜᱮ ᱟᱹᱰᱤ ᱪᱩᱪᱟᱹ ᱛᱟᱦᱮᱸᱭᱟ᱾ ᱜᱟᱰᱟ ᱱᱟᱲᱮ ᱨᱮ ᱮᱢᱟᱱ ᱛᱮᱢᱟᱱ ᱡᱚ ᱵᱟᱦᱟ ᱫᱟᱨᱮ ᱵᱤᱨ ᱞᱮᱱ ᱛᱟᱦᱮᱸᱜᱼᱟ᱾ ᱚᱱᱟᱛᱮ ᱦᱟᱯᱲᱟᱢ ᱠᱚ ᱚᱱᱟ ᱜᱟᱰᱟ ᱫᱚ ᱥᱟᱹᱨᱤᱭᱟᱜ ᱢᱮᱱᱛᱮᱱ ᱠᱚ ᱢᱮᱱᱟ᱾ ᱢᱟᱨᱟᱝ ᱜᱟᱰᱟ ᱫᱟᱜ, ᱫᱟᱜ ᱫᱚ ᱪᱮᱦᱮᱞ ᱪᱮᱯᱮᱞ, ᱢᱟᱨᱟᱝ ᱜᱟᱰᱟ ᱫᱟᱜ ᱨᱤᱞᱟᱹᱢᱟᱞᱟ, ᱢᱟᱨᱟᱝ ᱜᱟᱰᱟ ᱫᱟᱜ, ᱫᱟᱜ ᱫᱚ ᱥᱟᱹᱨᱤ, ᱱᱟᱲᱮ ᱱᱟᱲᱮ ᱛᱮ ᱡᱚ ᱞᱤᱰᱩᱨ, ᱡᱚ ᱫᱚ ᱱᱟᱲᱮ ᱱᱟᱲᱮ ᱛᱮ ᱞᱮ ᱞᱤᱰᱩᱨ ᱵᱟᱦᱟ, ᱢᱟᱨᱟᱝ ᱜᱟᱰᱟ ᱫᱟᱜ, ᱫᱟᱜ ᱫᱚ ᱥᱟᱹᱨᱤ᱾ ᱩᱱ ᱡᱚᱦᱚᱜ ᱠᱚᱲᱟ ᱠᱚᱫᱚ ᱵᱩᱨᱩ ᱪᱚᱴ ᱨᱮ ᱥᱮᱸᱫᱽᱨᱟ ᱡᱚᱝ ᱟᱨ ᱠᱩᱲᱤ ᱠᱚᱫᱚ ᱚᱱᱟ ᱜᱟᱰᱟ ᱱᱟᱲᱮ ᱵᱤᱨ ᱠᱚᱨᱮ ᱡᱟᱨᱦᱟ ᱠᱚᱨᱮ ᱠᱚ ᱛᱩᱢᱟᱹᱞ ᱡᱚᱝᱟ᱾ ᱚᱱᱟᱛᱮ ᱦᱟᱱᱛᱮ ᱱᱟᱛᱮ ᱠᱚ ᱠᱚᱲᱟ ᱢᱤᱫ ᱨᱮᱠᱚ ᱥᱮᱱ ᱧᱟᱯᱟᱢᱟ᱾ ᱠᱚᱲᱟ ᱠᱚ ᱮᱢᱟᱱ ᱛᱤᱱ ᱪᱮᱬᱮ ᱠᱚᱞᱜᱟ ᱠᱚ ᱨᱮᱵᱮᱫ ᱠᱟᱜᱼᱟ᱾ ᱠᱩᱲᱤ ᱠᱚᱦᱚᱸ ᱚᱱᱠᱟ ᱜᱮ ᱮᱢᱟᱱ ᱛᱮᱢᱟᱱ ᱵᱟᱦᱟ ᱛᱮᱠᱚ ᱵᱟᱦᱟ ᱯᱮᱨᱮᱡ ᱠᱚᱜᱼᱟ᱾ ᱟᱫᱚ ᱚᱱᱠᱟᱛᱮ ᱫᱚᱝ ᱠᱚ ᱮᱱᱮᱡ ᱥᱮᱨᱮᱧᱟ᱾ ᱚᱱᱠᱟ ᱛᱮᱠᱚ ᱱᱟᱹᱥᱩᱞ ᱮᱱᱟ᱾ ᱠᱚᱲᱟ ᱠᱚ ᱥᱮᱸᱫᱽᱨᱟ ᱵᱩᱨᱩ ᱢᱟ ᱪᱚᱴ ᱨᱮ, ᱠᱩᱲᱤ ᱠᱚ ᱛᱩᱢᱟᱹᱞ ᱜᱟᱰᱟ ᱢᱟ ᱰᱷᱤᱯ ᱨᱮ, ᱧᱟᱯᱟᱢ ᱢᱤᱫᱩᱜ ᱠᱚ ᱫᱚᱝ ᱠᱚ ᱮᱱᱮᱡ, ᱠᱚᱲᱟ ᱠᱚ ᱨᱮᱵᱮᱫ ᱞᱮᱫ ᱞᱚᱠᱚᱭ ᱠᱚᱞᱜᱟ, ᱠᱩᱲᱤ ᱠᱚ ᱨᱮᱵᱮᱫ ᱞᱮᱫ ᱞᱤᱰᱩᱨ ᱵᱟᱦᱟ, ᱦᱟᱞᱟᱭ ᱫᱟᱞᱟᱭ ᱠᱚ ᱮᱱᱮᱡ ᱥᱮᱨᱮᱧ᱾ ᱱᱚᱝᱠᱟ ᱡᱚᱛᱚ ᱛᱷᱚᱠ ᱨᱮᱜᱮ ᱪᱟᱸᱫᱚ ᱵᱚᱸᱜᱟ ᱫᱟᱭᱟᱛᱮ ᱨᱚᱢᱚᱡᱽ ᱠᱚ ᱛᱟᱦᱮᱸ ᱠᱟᱱᱟ᱾ ᱩᱱ ᱡᱚᱦᱚᱜ ᱜᱮ ᱟᱨᱦᱚᱸ ᱡᱚᱛᱚ ᱛᱷᱚᱠ ᱨᱮᱜᱮ ᱫᱟᱲᱮ ᱛᱮ ᱥᱮᱬᱟ ᱛᱮ ᱡᱚᱛᱚᱣᱟᱜ ᱛᱮ ᱢᱟᱨᱟᱝ ᱟᱱ ᱠᱟᱱ ᱢᱤᱢᱤᱫ ᱦᱚᱲ ᱠᱚ ᱛᱟᱦᱮᱸ ᱠᱟᱱᱟ᱾ ᱩᱱᱤ ᱫᱚ ᱨᱟᱡᱽ ᱞᱮᱠᱟ ᱡᱚᱛᱚ ᱦᱚᱲ ᱠᱚ ᱵᱟᱛᱟᱣ ᱢᱟᱱᱟᱣ ᱮᱱᱟ ᱟᱨ ᱩᱱᱤ ᱫᱚ ᱢᱟᱹᱱᱤᱡ ᱢᱮᱱ ᱢᱮᱱ ᱛᱮ ᱢᱟᱹᱱᱢᱤ ᱠᱚ ᱢᱮᱛᱟᱜ ᱫᱮᱭᱟ ᱟᱨ ᱠᱤᱥᱠᱩ ᱢᱟᱹᱨᱰᱤ ᱡᱚᱛᱚ ᱠᱷᱚᱱ ᱢᱟᱨᱟᱝ ᱞᱮᱱᱟ᱾ ᱩᱱᱤ ᱫᱚ ᱢᱟᱯᱟᱧᱡᱤ ᱵᱟ ᱨᱟᱯᱟᱡᱽ ᱢᱮᱱᱛᱮᱱ ᱠᱚ ᱢᱮᱛᱟᱜ ᱫᱮᱭᱟ᱾ ᱦᱟᱯᱲᱟᱢ ᱠᱚᱣᱟᱜ ᱠᱟᱹᱢᱤ ᱟᱨ ᱟᱹᱰᱤ ᱵᱩᱜᱤ ᱠᱚ ᱛᱟᱦᱮᱸ ᱞᱮᱱ ᱨᱮᱭᱟᱜ᱾ ᱩᱱ ᱡᱚᱦᱚᱜ ᱱᱩᱠᱩ 12 ᱛᱷᱚᱠ ᱠᱚ ᱪᱮᱫ ᱠᱚᱠᱚ ᱠᱟᱹᱢᱤ ᱞᱟᱜᱼᱟ, ᱵᱟᱝ ᱵᱟᱰᱟᱭ ᱛᱤᱭᱳᱜᱚᱜᱼᱟ᱾ ᱛᱚ, ᱱᱤᱱᱟᱹᱜ ᱵᱟᱰᱟᱭᱚᱜ ᱫᱚ ᱩᱱ ᱡᱚᱦᱚᱜ ᱩᱱᱠᱩ ᱠᱚᱫᱚ ᱥᱮᱸᱫᱽᱨᱟ ᱡᱚᱝ ᱛᱩᱢᱟᱹᱞ ᱡᱚᱝ ᱠᱟᱱ ᱛᱟᱦᱮᱸᱫᱼᱟ ᱟᱨ ᱵᱚᱸᱜᱟ ᱵᱩᱨᱩ ᱠᱚ ᱥᱟᱵ ᱜᱟᱱ ᱞᱟᱜ ᱠᱚᱣᱟ᱾ ᱡᱚᱛᱚ ᱜᱮ ᱩᱱ ᱡᱚᱦᱚᱜ ᱨᱮᱭᱟᱜ ᱡᱚᱛᱚᱣᱟᱜ ᱠᱚ ᱵᱟᱰᱟᱭ ᱞᱟᱜᱼᱟ᱾ ᱛᱚ, ᱡᱚᱛᱚ ᱦᱚᱲ ᱡᱚᱛᱚ ᱨᱮᱫᱚ ᱵᱟᱠᱚ ᱵᱟᱨᱟᱵᱟᱹᱨᱤᱭᱟ᱾ ᱩᱱ ᱡᱚᱦᱚᱜ ᱦᱚᱸ ᱚᱱᱠᱟ ᱜᱮ ᱪᱮᱞᱮᱱ᱾ ᱚᱱᱟᱛᱮ ᱰᱟᱦᱟᱨ ᱮᱱᱮᱡ ᱨᱮᱠᱚ ᱥᱮᱨᱮᱧᱟ᱾ ᱢᱩᱨᱢᱩ ᱵᱚᱸᱜᱟ ᱥᱟᱶ ᱠᱤᱥᱠᱩ ᱢᱟᱯᱟᱧᱡᱤ, ᱢᱟᱹᱨᱰᱤ ᱠᱤᱥᱟᱹᱬ, ᱦᱮᱢᱵᱨᱚᱢ ᱥᱮᱭᱟᱱ, ᱵᱟᱥᱠᱮ ᱵᱮᱯᱟᱨ ᱦᱟᱱᱟ ᱱᱟᱣᱟ, ᱥᱚᱨᱮᱱ ᱥᱟᱨᱡᱚᱥ, ᱴᱩᱰᱩ ᱨᱩ ᱜᱟᱱ, ᱵᱮᱥᱨᱟ ᱠᱩᱞ ᱠᱚ ᱮᱱᱮᱡ ᱥᱮᱨᱮᱧᱟ᱾ ᱦᱟᱯᱲᱟᱢ ᱠᱚ ᱢᱟᱨᱟᱝ ᱦᱚᱲ ᱠᱚ ᱛᱟᱠ ᱯᱟᱸᱡᱟ ᱠᱟᱛᱮ ᱠᱚ ᱠᱟᱹᱢᱤ ᱡᱚᱝ ᱠᱟᱱ ᱛᱟᱦᱮᱸ ᱠᱟᱱᱟ᱾ ᱡᱚᱛᱚ ᱜᱮᱠᱚ ᱵᱩᱜᱤ ᱜᱮᱭᱟ, ᱪᱤᱞᱤ ᱥᱟᱞᱟᱜ ᱦᱚᱸ ᱵᱟᱠᱚ ᱵᱟᱹᱲᱤᱡᱼᱟ᱾ ᱥᱮᱸᱫᱽᱨᱟ ᱠᱚ ᱜᱤᱨᱟᱹᱭᱟ, ᱟᱫᱚ ᱠᱚ ᱥᱮᱸᱫᱽᱨᱟ ᱢᱤᱫᱟ᱾ ᱠᱩᱲᱤ ᱠᱚᱦᱚᱸ ᱚᱱᱠᱟ ᱜᱮ ᱵᱤᱨ ᱠᱚ ᱛᱩᱢᱟᱹᱞ ᱢᱤᱫᱟ, ᱚᱱᱟ ᱠᱚ ᱥᱮᱨᱮᱧᱟ᱾ ᱰᱟᱦᱟᱨ᱾ ᱠᱚᱲᱟ ᱠᱚᱠᱚ ᱜᱤᱨᱟᱹᱭᱟ, ᱫᱮᱵᱚᱱ ᱥᱮᱸᱫᱽᱨᱟᱭᱟ᱾ ᱠᱩᱲᱤ ᱠᱚᱠᱚ ᱜᱤᱨᱟᱹᱭᱟ, ᱫᱮᱵᱚᱱ ᱛᱩᱛᱩᱢᱟᱞ᱾ ᱠᱚᱲᱟ ᱠᱚᱠᱚ ᱥᱮᱸᱫᱽᱨᱟ ᱵᱩᱨᱩ ᱦᱟᱨᱟ, ᱠᱩᱲᱤ ᱠᱚᱠᱚ ᱛᱩᱛᱩᱢᱟᱹᱞ ᱡᱟᱨᱟ ᱦᱟᱨᱟ᱾ ᱚᱱᱠᱟ ᱜᱮ ᱡᱚᱢᱥᱤᱢ ᱵᱚᱸᱜᱟ ᱠᱚ ᱱᱮᱰᱟᱭᱟ, ᱟᱫᱚ ᱡᱚᱛᱚ ᱠᱚ ᱵᱚᱸᱜᱟ ᱢᱤᱫᱚᱜᱼᱟ ᱟᱨ ᱪᱟᱸᱫᱚ ᱵᱚᱸᱜᱟ ᱱᱮᱦᱚᱨ ᱨᱟᱛᱮ ᱫᱚᱝ ᱠᱚ ᱮᱱᱮᱡ ᱥᱮᱨᱮᱧᱟ᱾ ᱠᱚᱲᱟ ᱠᱚ ᱠᱩᱲᱤ ᱠᱚ ᱠᱩᱥᱤ ᱠᱩᱥᱤ ᱠᱚ ᱧᱟᱯᱟᱢ ᱵᱟᱯᱞᱟᱜᱼᱟ᱾ ᱩᱱ ᱡᱚᱦᱚᱜ ᱠᱷᱚᱱ ᱜᱮ ᱟᱫᱚ ᱢᱤᱫ ᱯᱟᱹᱨᱤᱥ ᱨᱮᱫᱚ ᱢᱤᱫ ᱚᱲᱟᱜ ᱢᱮᱱᱛᱮ ᱵᱟᱠᱚ ᱵᱟᱯᱞᱟᱜᱼᱟ, ᱮᱴᱟᱜ ᱮᱴᱟᱜ ᱯᱟᱹᱨᱤᱥ ᱠᱷᱚᱱ ᱠᱚ ᱵᱟᱯᱞᱟᱜᱼᱟ᱾ ᱚᱱᱠᱟ ᱵᱩᱜᱤ ᱨᱮᱜᱮ ᱠᱚ ᱛᱟᱦᱮᱸ ᱠᱟᱱᱟ᱾ ᱨᱮᱸᱜᱮᱡ ᱵᱟᱹᱲᱤᱡ ᱵᱟᱠᱚ ᱧᱮᱞ ᱞᱟᱜᱼᱟ, ᱨᱩᱣᱟᱹ ᱨᱟᱵᱟᱝ ᱦᱚᱸ ᱵᱟᱠᱚ ᱵᱟᱰᱟᱭ ᱞᱟᱜᱼᱟ᱾ ᱪᱟᱸᱫᱚ ᱵᱚᱸᱜᱟ ᱨᱮᱭᱟᱜ ᱫᱟᱭᱟᱛᱮ ᱡᱚᱛᱚ ᱜᱮ ᱵᱩᱜᱤ ᱜᱮᱠᱚ ᱢᱮᱱᱟ᱾ ᱦᱟᱯᱲᱟᱢ ᱠᱚ ᱵᱟᱹᱲᱤᱡ ᱮᱱ ᱦᱟᱨᱠᱮᱛ ᱞᱮᱱ ᱨᱮᱭᱟᱜ ᱤᱠᱷᱟᱹᱱ ᱛᱟᱭᱚᱢ ᱛᱮ ᱪᱮᱫ ᱪᱚᱝ ᱵᱚᱞᱚᱭᱮᱱ, ᱪᱮᱫ ᱪᱚᱝ ᱵᱟᱝ, ᱦᱚᱲ ᱠᱚᱣᱟᱜ ᱮᱫᱽᱨᱮ ᱜᱮ ᱰᱷᱮᱨ ᱮᱱᱟ᱾ ᱪᱟᱸᱫᱚ ᱵᱚᱸᱜᱟ ᱵᱟᱠᱚ ᱵᱟᱛᱟᱣ ᱞᱮᱫᱮᱭᱟ᱾ ᱦᱚᱲ ᱠᱚ ᱨᱮᱯᱮᱡ ᱮᱱᱟ, ᱛᱩᱯᱩᱫ ᱮᱱᱟ ᱟᱨ ᱠᱚ ᱢᱟᱯᱟᱜ ᱛᱩᱯᱩᱧ ᱮᱱᱟ᱾ ᱩᱱ ᱡᱚᱦᱚᱜ ᱜᱮ ᱪᱮᱞᱮᱱ ᱠᱤᱥᱠᱩ ᱟᱨ ᱢᱟᱹᱨᱰᱤ, ᱴᱩᱰᱩ ᱟᱨ ᱵᱮᱥᱨᱟ ᱠᱚ ᱟᱹᱰᱤ ᱫᱚᱞ ᱠᱚ ᱛᱩᱯᱩᱫ ᱮᱱᱟ᱾ ᱫᱤᱥᱚᱢ ᱦᱩᱞᱟᱹ ᱪᱟᱢᱠᱟᱣ ᱮᱱᱟ᱾ ᱚᱱᱟᱛᱮ ᱰᱟᱦᱟᱨ ᱮᱱᱮᱡ ᱨᱮᱠᱚ ᱥᱮᱨᱮᱧᱟ, ᱛᱤᱞᱟᱹᱭ ᱵᱟᱦᱟ ᱥᱟᱨ ᱛᱮᱠᱚ ᱛᱩᱯᱩᱧ ᱠᱟᱱᱟ ᱠᱷᱮᱞᱟ ᱞᱮᱠᱟᱨᱮ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱵᱟᱫᱚ ᱞᱮᱠᱟᱨᱮ᱾ ᱚᱱᱠᱟ ᱫᱚ ᱪᱟᱸᱫᱚ ᱵᱚᱸᱜᱟ ᱵᱟᱭ ᱠᱩᱥᱤ ᱞᱮᱱᱟᱭ, ᱚᱱᱟᱛᱮ ᱡᱚᱢ ᱧᱩᱣᱟᱜ ᱟᱫ ᱮᱱᱟ, ᱫᱟᱜ ᱦᱚᱸ ᱵᱟᱭ ᱡᱟᱹᱲᱤ ᱞᱟᱜᱼᱟᱭ᱾ ᱫᱤᱥᱚᱢ ᱨᱮ ᱪᱮᱫ ᱦᱚᱸ ᱵᱟᱭ ᱧᱟᱢ ᱞᱮᱱᱟ᱾ ᱨᱮᱸᱜᱮᱡ ᱵᱚᱞᱚᱭᱮᱱᱟ, ᱨᱮᱸᱜᱮᱡ ᱥᱟᱶᱛᱮ ᱨᱩᱣᱟᱹ ᱨᱟᱵᱟᱝ ᱦᱚᱸ ᱵᱚᱞᱚᱭᱮᱱᱟ᱾ ᱦᱚᱲᱢᱚ ᱟᱹᱰᱤ ᱦᱟᱨᱠᱮᱛ ᱥᱟᱥᱮᱛ ᱮᱱᱟ᱾ ᱤᱱᱟᱹᱜ ᱠᱷᱟᱱ ᱵᱩᱜᱤ ᱦᱚᱲ ᱠᱚ ᱢᱮᱱ ᱠᱮᱫᱟ, ᱰᱟᱦᱟᱨ ᱠᱚ ᱮᱱᱮᱡᱟ᱾ ᱦᱚᱲ ᱠᱚ ᱵᱟᱹᱲᱤᱡᱟ ᱵᱟᱠᱚ ᱵᱟᱛᱟᱣ, ᱦᱚᱲ ᱠᱚ ᱵᱟᱹᱲᱤᱡᱟ ᱵᱟᱠᱚ ᱱᱩᱨᱩᱢ, ᱵᱚᱸᱜᱟ ᱵᱩᱨᱩ ᱵᱟᱠᱚ ᱥᱟᱦᱟᱣ᱾ ᱵᱚᱸᱜᱟ ᱵᱩᱨᱩ ᱠᱚ ᱫᱮᱭᱟ ᱠᱮᱫ ᱱᱚᱛ ᱫᱚ, ᱵᱚᱸᱜᱟ ᱵᱩᱨᱩ ᱠᱚ ᱨᱟᱠᱟᱵ ᱮᱱ ᱪᱚᱴ ᱫᱚ, ᱡᱤᱣᱤ ᱛᱚᱠᱚᱭ ᱥᱩᱛᱩᱜ ᱥᱚᱡᱷᱮ᱾ ᱡᱚᱛᱚ ᱠᱚ ᱟᱸᱡᱚᱢ ᱠᱮᱫᱟ, ᱵᱟᱛᱟᱣ ᱠᱮᱫᱼᱟ ᱟᱹᱜᱤᱞ ᱦᱟᱯᱲᱟᱢ ᱯᱤᱞᱪᱩ ᱠᱤᱱᱟᱜ ᱨᱚᱲ ᱨᱩᱣᱟᱹᱲ ᱟᱹᱪᱩᱨ ᱠᱮᱫᱼᱟ᱾ ᱡᱚᱢᱥᱤᱢ ᱵᱚᱸᱜᱟ ᱠᱚ ᱩᱭᱦᱟᱹᱨ ᱠᱮᱫ ᱠᱚᱣᱟ, ᱵᱟᱹᱲᱤᱡ ᱠᱮᱫᱟ ᱠᱚ ᱢᱮᱱᱛᱮᱱ ᱠᱚ ᱵᱟᱰᱟᱭ ᱠᱮᱫᱼᱟ᱾ ᱵᱷᱟᱵᱽᱱᱟ ᱮᱱᱟ ᱠᱚ, ᱟᱜᱼᱥᱟᱨ ᱫᱚ ᱫᱚᱦᱚ ᱜᱤᱰᱤ ᱠᱟᱫᱟ ᱟᱨ ᱡᱚᱛᱚ ᱠᱚ ᱯᱮᱲᱟ ᱢᱤᱫ ᱮᱱᱟ ᱟᱨ ᱪᱮᱫ ᱞᱮᱠᱟᱛᱮ ᱵᱩᱜᱤ ᱠᱚ ᱛᱟᱦᱮᱱᱟ, ᱚᱱᱟ ᱟᱪᱟᱨ ᱡᱚᱝ ᱠᱚ ᱫᱩᱲᱩᱵ ᱮᱱᱟ᱾ ᱥᱮᱨᱢᱟ ᱥᱮᱨᱢᱟ ᱛᱤᱱ ᱥᱮᱨᱢᱟ ᱪᱚᱝ ᱠᱚ ᱫᱩᱲᱩᱵ ᱮᱱᱟ᱾ ᱛᱟᱭᱚᱢ ᱪᱟᱸᱫᱚ ᱵᱚᱸᱜᱟ ᱨᱮᱠᱚ ᱜᱤᱰᱤᱭᱮᱱᱟ᱾ ᱚᱱᱟ ᱛᱟᱭᱚᱢ ᱨᱮᱭᱟᱜ ᱫᱚ ᱰᱟᱦᱟᱨ ᱥᱮᱨᱮᱧ ᱠᱷᱚᱱ ᱵᱟᱰᱟᱭ ᱡᱚᱝ ᱵᱤᱱ᱾ ᱛᱮᱦᱮᱧᱟᱜ ᱤᱨᱟᱹᱞ ᱟᱱᱟᱜ ᱦᱚᱲ ᱥᱮᱨᱮᱧ ᱵᱷᱤᱰᱤᱭᱳ ᱫᱚ ᱱᱚᱰᱮ ᱜᱮ ᱪᱟᱵᱟ ᱟᱠᱟᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱟᱹᱭᱠᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾